ᱱᱚᱣᱟ ᱫᱚ ᱦᱩᱭᱮᱱᱟ ᱡᱳᱥᱤᱯᱩᱨ ᱨᱮᱱᱟᱝ ᱠᱩᱢᱵᱷᱤᱨᱚ ᱵᱟᱜᱟᱱ ᱯᱨᱚᱠᱚᱞᱯᱚ ᱨᱮᱱᱟᱜ ᱠᱩᱢᱵᱷᱤᱨ, ᱩᱱᱠᱩ ᱛᱟᱭᱟᱱᱟᱜ ᱵᱤᱞᱤ, ᱦᱮᱸ ᱪᱮ? ᱱᱚᱜᱼᱚᱭ ᱱᱚᱝᱠᱟ ᱵᱤᱞᱤ ᱯᱩᱸᱰ ᱜᱮ ᱛᱟᱠᱚ᱾ ᱚᱸᱰᱮ ᱠᱷᱚᱱ ᱰᱟᱵᱞᱟ ᱨᱮᱠᱚ ᱫᱚᱦᱚ ᱟᱠᱟᱫᱼᱟ ᱵᱤᱞᱤ᱾ ᱚᱸᱰᱮ ᱠᱷᱚᱱ ᱵᱩᱥᱟᱹᱲᱚᱜ ᱠᱟᱱᱟ ᱱᱟᱦᱟᱜ, ᱦᱮᱸ ᱪᱮ? ᱵᱩᱥᱟᱹᱲᱚᱜ ᱠᱟᱱᱟ, ᱱᱚᱜᱼᱚᱭ ᱱᱚᱝᱠᱟ ᱚᱸᱰᱮ ᱠᱚ ᱦᱩᱭᱩᱜ ᱠᱟᱱᱟ ᱩᱱᱠᱩ ᱛᱟᱭᱟᱱ, ᱦᱚᱯᱚᱱ ᱠᱟᱱᱟ ᱠᱚ ᱱᱩᱠᱩ ᱫᱚ, ᱦᱮᱸ ᱪᱮ? ᱟᱪᱪᱷᱟ, ᱴᱷᱤᱠ ᱜᱮᱭᱟ ᱵᱚᱭᱦᱟ ᱠᱚ, ᱱᱚᱰᱮ ᱯᱮ ᱧᱮᱞ ᱠᱮᱜᱼᱟ ᱛᱟᱠᱚ, ᱱᱚᱜᱼᱚᱭ ᱱᱚᱝᱠᱟ ᱵᱤᱞᱤ ᱦᱩᱭᱩᱜ ᱠᱟᱱᱟ᱾ ᱴᱷᱤᱠ ᱜᱮᱭᱟ, ᱟᱞᱚ ᱯᱮ ᱪᱤᱱᱛᱟᱹᱭᱟ᱾ ᱟᱨ ᱠᱤᱪᱷᱩ ᱜᱷᱟᱹᱲᱤᱡ ᱯᱚᱨᱮᱧ ᱫᱮᱠᱷᱟᱣ ᱟᱯᱮ ᱠᱟᱱᱟ ᱱᱩᱠᱩᱣᱟᱜ ᱞᱟᱹᱴᱩ, ᱪᱮᱫ ᱞᱮᱠᱟ ᱞᱟᱹᱴᱩ᱾ ᱦᱚᱸ ᱵᱚᱭᱦᱟ ᱠᱚ ᱡᱚᱦᱟᱨ᱾ ᱩᱱᱤ ᱫᱚ ᱢᱤᱫᱴᱟᱝ ᱢᱟᱨᱟᱝ ᱚᱠᱚᱡ ᱛᱟᱭᱟᱱ ᱠᱟᱱᱟᱭ᱾ ᱩᱱᱤ ᱛᱟᱨᱟᱝ, ᱱᱩᱭ ᱛᱟᱨᱟᱝ ᱧᱮᱞ ᱠᱮᱫᱮᱭᱟ ᱪᱮ ᱯᱮ? ᱵᱟᱥ, ᱱᱩᱭ ᱫᱚ ᱞᱟᱹᱴᱩ ᱛᱟᱭᱟᱱ ᱠᱟᱱᱟᱭ, ᱦᱮᱸ ᱪᱮ? ᱟᱨ ᱛᱟᱭᱟᱱ ᱱᱚᱜᱼᱚᱭ ᱱᱚᱣᱟ ᱫᱟᱜ ᱨᱮ ᱢᱮᱱᱟᱜ ᱠᱚᱣᱟ, ᱟᱫᱚ ᱠᱚ ᱩᱱᱩᱢ ᱟᱠᱟᱱᱟ᱾ ᱱᱤᱛᱚᱜ ᱩᱱᱠᱩ ᱵᱟᱠᱚ ᱧᱮᱞᱚᱜ ᱠᱟᱱᱟ᱾ ᱟᱨᱦᱚᱸ ᱮᱴᱟᱜ ᱛᱟᱭᱟᱱ ᱠᱚ ᱟᱯᱮ ᱠᱚ ᱧᱮᱞ ᱦᱚᱪᱚ ᱞᱟᱹᱜᱤᱫ ᱞᱮ ᱪᱮᱥᱴᱟᱭᱮᱫᱼᱟ ᱱᱟᱦᱟᱜ᱾ ᱥᱮᱱᱚᱜ ᱠᱟᱱᱟᱞᱮ ᱚᱱᱟ ᱡᱟᱭᱜᱟ ᱠᱚ᱾ ᱟᱹᱰᱤ ᱩᱥᱟᱹᱨᱟ ᱟᱯᱮ ᱞᱮ ᱫᱮᱠᱷᱟᱣ ᱟᱯᱮ ᱠᱟᱱᱟ, ᱢᱟ ᱛᱟᱺᱜᱤ ᱨᱮ ᱛᱟᱦᱮᱱ ᱯᱮ᱾ ᱱᱚᱰᱮ ᱛᱟᱭᱟᱱ ᱚᱲᱟᱜ ᱠᱟᱱᱟ ᱱᱟᱦᱟᱜ, ᱦᱮᱸ ᱪᱮ? ᱱᱩᱭ ᱢᱤᱫᱴᱟᱝ ᱢᱟᱨᱟᱝ ᱚᱠᱚᱡ ᱛᱟᱭᱟᱱ, ᱱᱩᱭ ᱡᱟᱹᱯᱤᱫ ᱟᱠᱟᱫᱼᱟᱭ᱾ ᱟᱹᱰᱤ ᱰᱷᱮᱨ ᱯᱟᱞᱮᱱ ᱦᱟᱺᱰᱤ ᱠᱚᱭ ᱧᱩ ᱠᱮᱜᱼᱟ, ᱚᱱᱟᱛᱮ ᱱᱤᱥᱟᱹᱛᱮ ᱱᱚᱰᱮ ᱱᱩᱭ ᱫᱚᱭ ᱜᱷᱚᱞᱴᱟᱣ ᱟᱠᱟᱱᱟ᱾ ᱪᱮᱫ ᱪᱮᱫ ᱠᱚᱛᱮ ᱮᱱᱛᱮ ᱚᱱᱟ ᱦᱚᱸ ᱵᱟᱭ ᱵᱟᱲᱟᱭᱚᱜ ᱠᱟᱱᱟ, ᱪᱮ ᱫᱟᱠᱟ ᱜᱮ ᱥᱚᱠᱛᱚᱭ ᱡᱚᱢ ᱟᱠᱟᱫᱼᱟ, ᱦᱮᱸ ᱪᱮ? ᱱᱩᱭ ᱱᱚᱰᱮ ᱢᱤᱫᱴᱟᱝ ᱯᱮ ᱧᱮᱞ ᱠᱮᱫᱮᱭᱟ ᱛᱟᱵᱚᱱ, ᱱᱩᱭ ᱱᱚᱰᱮ ᱡᱟᱹᱯᱤᱫ ᱟᱠᱟᱫᱼᱟᱭ᱾ ᱟᱨᱦᱚᱸ ᱱᱟᱦᱟᱜ ᱞᱮ ᱫᱮᱠᱷᱟᱣ ᱟᱯᱮ ᱠᱟᱱᱟ, ᱟᱞᱚᱯᱮ ᱪᱤᱱᱛᱟᱹᱭᱟ, ᱛᱟᱺᱜᱤ ᱨᱮ ᱛᱟᱦᱮᱱ ᱯᱮ᱾ ᱱᱚᱣᱟ ᱫᱚ ᱱᱚᱰᱮᱱᱟᱜ ᱟᱹᱱᱟᱹᱨᱤ ᱠᱟᱱᱟ᱾ ᱱᱚᱰᱮ ᱫᱚ ᱵᱟᱨᱭᱟ ᱢᱮᱱᱟᱜ ᱠᱤᱱᱟ᱾ ᱦᱮᱸ, ᱱᱚᱰᱮ ᱫᱚ ᱱᱟᱦᱟᱜ ᱵᱟᱨᱭᱟ ᱢᱮᱱᱟᱜ ᱠᱤᱱᱟ, ᱦᱮᱸ ᱪᱮ? ᱵᱟᱱᱟ ᱦᱚᱲ ᱜᱮ ᱱᱟᱦᱟᱜ ᱠᱤᱱ ᱡᱟᱹᱯᱤᱫ ᱟᱠᱟᱫᱼᱟ᱾ ᱯᱟᱞᱮᱱ ᱵᱟᱲᱟᱭᱚᱜ ᱠᱟᱱᱟ ᱟᱹᱠᱤᱱ ᱟᱹᱰᱤ ᱠᱤᱱ ᱡᱚᱴᱟᱵᱼᱟ᱾ ᱚᱠᱟ ᱥᱮᱱ ᱪᱚᱝ ᱫᱟᱬᱟᱱ ᱠᱤᱱ ᱪᱟᱞᱟᱣ, ᱯᱟᱞᱮᱱ ᱞᱟᱸᱜᱟ ᱟᱠᱟᱱᱟ ᱠᱤᱱ ᱪᱚ ᱧᱤᱫᱟᱹ ᱞᱟᱜᱽᱬᱮ ᱮᱱᱮᱡ ᱠᱤᱱ ᱪᱟᱞᱟᱣᱟ᱾ ᱦᱮᱡ ᱠᱟᱛᱮ ᱮᱱᱛᱮ ᱫᱤᱱ ᱵᱮᱲᱟ ᱫᱚᱠᱤᱱ ᱡᱟᱹᱯᱤᱫ ᱟᱠᱟᱫᱼᱟ, ᱦᱮᱸ ᱪᱮ? ᱴᱷᱤᱠ ᱱᱩᱠᱤᱱ ᱯᱮ ᱧᱮᱞ ᱠᱮᱫ ᱠᱤᱱ ᱛᱟᱵᱚᱱᱟ᱾ ᱱᱚᱝᱠᱟ ᱜᱮ ᱟᱨᱦᱚᱸ ᱜᱚᱴᱟ ᱜᱮ ᱢᱮᱱᱟᱜ ᱠᱚᱣᱟ᱾ ᱟᱫᱚ ᱱᱟᱦᱟᱜ ᱠᱚ ᱦᱟᱹᱛᱤ ᱵᱤᱞᱤ ᱦᱚᱸᱞᱮ ᱫᱮᱠᱷᱟᱣ ᱟᱯᱮᱭᱟ ᱱᱟᱦᱟᱜ᱾ ᱟᱫᱚ ᱠᱚ ᱡᱟᱹᱯᱤᱫ ᱟᱠᱟᱫᱼᱟ, ᱦᱮᱸ ᱪᱮ? ᱱᱚᱣᱟ ᱠᱚᱫᱚ ᱚᱱᱟ ᱛᱟᱭᱟᱱ ᱯᱟᱨᱠ ᱠᱟᱱᱟ, ᱱᱚᱰᱮ ᱛᱟᱭᱟᱱ ᱠᱚ ᱛᱟᱦᱮᱱᱟ᱾ ᱦᱟᱹᱛᱤ ᱵᱤᱞᱤ ᱦᱚᱸ ᱟᱨ ᱛᱟᱨᱯᱚᱨᱮ, ᱦᱳᱭ᱾ ᱦᱚᱸ, ᱦᱮᱸ, ᱴᱷᱤᱠ ᱟᱪᱷᱮ᱾ ᱱᱩᱠᱤᱱ ᱵᱟᱨᱭᱟ ᱜᱤᱫᱽᱨᱟᱹ, ᱠᱚᱞᱮᱡᱽ ᱜᱤᱫᱽᱨᱟᱹ ᱠᱟᱱᱟ ᱠᱤᱱ ᱱᱟᱦᱟᱜ ᱱᱩᱠᱤᱱ ᱫᱚ᱾ ᱥᱚᱠᱛᱚ ᱠᱤᱱ ᱫᱟᱬᱟᱱᱟ ᱟᱹᱰᱤ ᱟᱹᱛᱷᱟᱹᱣᱲᱤ, ᱱᱩᱠᱤᱱ ᱛᱟᱭᱟᱱ ᱧᱮᱞ ᱠᱤᱱ ᱦᱮᱡ ᱞᱮᱱᱟ ᱛᱟᱦᱮᱸᱫ᱾ ᱟᱫᱚ ᱱᱩᱠᱤᱱ ᱦᱚᱸ ᱱᱚᱰᱮ ᱵᱚᱱ ᱡᱚᱭᱮᱱᱴ ᱧᱚᱜ ᱟᱠᱟᱫ ᱠᱤᱱᱟ᱾